ᱵᱤᱴᱤ ᱛᱟᱯᱮ ᱠᱟᱹᱴᱤᱡ ᱠᱷᱚᱡ ᱞᱟᱹᱴᱩ ᱯᱟᱹᱛᱤ ᱯᱮ ᱫᱚᱦᱚᱭᱮᱱᱟ ᱪᱟᱠᱩ᱾ ᱟᱨ ᱡᱟᱦᱟᱸᱭ ᱵᱟᱵᱟ ᱦᱚᱲᱟᱜ ᱥᱮ ᱠᱚ ᱟᱱᱟᱪᱟᱨ ᱯᱮᱭᱟ ᱥᱮ ᱚᱱᱟ ᱡᱤᱱᱤᱥ ᱜᱮᱯᱮ ᱜᱮᱫ ᱛᱟᱠᱚᱣᱟ ᱦᱚᱴᱚᱜ ᱦᱚᱸ᱾ ᱠᱤᱥᱠᱩ ᱜᱮ ᱨᱟᱹᱥᱠᱟᱹ ᱦᱟᱫᱮ ᱛᱟᱦᱮᱸᱫ᱾ ᱱᱩᱭ ᱮᱜᱮᱱᱥᱴ ᱛᱮ ᱠᱤᱱᱛᱩ ᱤᱢᱤᱰᱤᱭᱮᱴ FIR ᱫᱚᱨᱠᱟᱨ᱾ ᱚᱠᱟ ᱪᱟᱵᱟᱭᱮᱱᱟ ᱯᱮ ᱫᱟᱫᱟᱭᱟ, ᱠᱟᱠᱟᱭᱟ, ᱵᱚᱭᱦᱟᱭᱟ? ᱟᱯᱮ ᱨᱮᱱ ᱟᱭᱳ, ᱟᱯᱮ ᱨᱮᱱ ᱵᱤᱴᱤ, ᱟᱯᱮ ᱨᱮᱱ ᱵᱟᱹᱦᱩ ᱚᱱᱠᱟ ᱠᱷᱤᱸᱰ ᱠᱷᱤᱸᱰ ᱠᱚ ᱢᱟᱜ ᱪᱟᱵᱟᱭᱮᱫ ᱠᱚᱣᱟ, ᱟᱱᱟᱪᱟᱨᱮᱫ ᱠᱚᱣᱟ ᱠᱚ᱾ ᱡᱟᱦᱟᱸᱭ ᱯᱟᱹᱦᱤᱞ ᱠᱞᱤᱯ ᱨᱮ ᱢᱤᱫᱴᱟᱝ ᱢᱟᱹᱭ ᱵᱤᱴᱤ ᱵᱚᱱ ᱧᱮᱞ ᱠᱮᱫᱮᱭᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱰᱟᱠᱛᱟᱨ ᱵᱟᱥᱚᱱᱛᱤ ᱦᱮᱢᱵᱨᱚᱢ᱾ ᱦᱮᱸ ᱜᱟᱛᱮ ᱠᱚ, ᱩᱱᱤ ᱫᱚ ᱢᱤᱫᱴᱟᱝ ᱰᱟᱠᱛᱟᱨ ᱠᱟᱱᱟᱭ᱾ ᱟᱨ ᱛᱮᱦᱮᱧ ᱥᱚᱢᱟᱡᱽ ᱨᱮ ᱟᱹᱰᱤ ᱢᱚᱡᱽ ᱢᱚᱡᱽ ᱠᱟᱛᱷᱟᱭ ᱞᱟᱹᱭ ᱠᱚ ᱠᱟᱱᱟ, ᱟᱹᱰᱤ ᱢᱚᱡᱽ ᱢᱚᱡᱽ ᱠᱟᱛᱷᱟᱭ ᱪᱮᱫ ᱠᱚ ᱠᱟᱱᱟ, ᱟᱯᱮ ᱯᱮ ᱟᱸᱡᱚᱢ ᱠᱮᱫ ᱜᱮᱭᱟ᱾ ᱛᱚᱵᱮ ᱱᱩᱭ ᱜᱮ ᱢᱤᱫ ᱛᱚᱨᱚᱯ ᱥᱮᱫ ᱠᱷᱚᱡ ᱟᱵᱚᱨᱮᱱ ᱥᱚᱢᱟᱡᱽ ᱨᱮᱱ ᱢᱟᱹᱭ ᱵᱤᱴᱤ ᱛᱟᱠᱚ, ᱜᱚᱜᱚ ᱦᱚᱲ ᱠᱚ ᱥᱚᱢᱟᱡᱽ ᱜᱚᱲᱟᱣ ᱨᱮᱱᱟᱜ ᱠᱚ ᱪᱮᱥᱴᱟᱭᱮᱫᱟ, ᱥᱚᱢᱟᱡᱽ ᱨᱟᱠᱥᱟ ᱨᱮᱱᱟᱜ ᱠᱚ ᱪᱮᱥᱴᱟᱭᱮᱫᱟ᱾ ᱟᱨ ᱢᱤᱫ ᱥᱟᱱᱟᱠᱷᱟ ᱵᱚᱱ ᱧᱮᱞᱮᱫ ᱠᱟᱱᱟ, ᱯᱟᱨᱵᱚᱛᱤ ᱢᱩᱨᱢᱩ ᱫᱚ ᱟᱵᱚᱣᱟᱜ ᱥᱚᱢᱟᱡᱽ ᱧᱩᱨᱦᱟᱹᱭ ᱥᱮᱫ ᱮ ᱜᱚᱴᱟᱭᱮᱫ ᱠᱟᱱᱟ᱾ ᱟᱯᱮ ᱠᱟᱛᱷᱟ ᱯᱮ ᱟᱸᱡᱚᱢ ᱠᱮᱫ ᱜᱮᱭᱟ ᱯᱟᱹᱦᱤᱞ ᱠᱞᱤᱯ᱾ ᱡᱮ ᱯᱟᱨᱵᱚᱛᱤ ᱪᱮᱫ ᱮ ᱢᱮᱱᱫᱟ? ᱡᱮ ᱯᱟᱨᱵᱚᱛᱤ ᱢᱮᱱᱫᱟ ᱱᱚᱣᱟ ᱜᱮ, ᱡᱮ ᱵᱚᱞᱮ ᱵᱟᱦᱟ ᱠᱤᱥᱠᱩ ᱫᱚ ᱩᱱᱤ ᱢᱟᱪᱮᱫ ᱴᱷᱮᱱ ᱵᱟᱝᱢᱟ ᱪᱟᱞᱟᱣ ᱞᱮᱱᱟᱭ, ᱱᱚᱝᱠᱟ ᱩᱱᱤᱭᱟᱜ ᱥᱟᱹᱜᱟᱹᱭ ᱛᱟᱦᱮᱸ ᱠᱟᱱᱟ, ᱱᱚᱣᱟ ᱱᱚᱝᱠᱟᱱ ᱱᱚᱝᱠᱟᱱ ᱠᱟᱛᱷᱟᱭ ᱢᱮᱱᱫᱟ᱾ ᱟᱯᱮ ᱞᱟᱦᱟ ᱵᱷᱤᱰᱤᱭᱳ ᱨᱮᱧ ᱞᱟᱹᱭ ᱪᱩᱠᱟᱹᱣ ᱟᱠᱟᱫ ᱯᱮᱜᱮᱭᱟ᱾ ᱛᱚᱵᱮ ᱱᱩᱭ ᱡᱟᱦᱟᱸᱭ ᱰᱟᱠᱛᱟᱨ ᱵᱟᱥᱚᱱᱛᱤ ᱦᱮᱢᱵᱨᱚᱢ ᱡᱟ ᱵᱩᱡᱷᱟᱹᱣᱟᱱ ᱵᱩᱡᱷᱟᱹᱣᱟᱱ ᱠᱟᱛᱷᱟᱭ ᱞᱟᱹᱭ ᱟᱠᱟᱫ ᱵᱚᱱᱟ ᱥᱮ ᱟᱸᱡᱚᱢ ᱟᱠᱟᱫ ᱵᱚᱱᱟᱭ ᱥᱮ ᱫᱤᱥᱚᱢ ᱦᱚᱲ ᱠᱚ ᱵᱟᱲᱟᱭᱮᱫ ᱠᱟᱱᱟ ᱥᱮ ᱩᱱᱤᱭᱟᱜ ᱠᱟᱛᱷᱟ ᱵᱩᱡᱷᱟᱹᱣ ᱥᱟᱱᱟ ᱠᱚ ᱠᱩᱨᱩᱢᱩᱴᱩᱭᱮᱫᱟ, ᱥᱟᱹᱨᱤᱜᱮ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱛᱮᱜᱮ ᱢᱚᱡᱽ ᱵᱩᱡᱷᱟᱹᱜ ᱠᱟᱱᱟ᱾ ᱡᱟᱦᱟᱸᱭ ᱟᱵᱚᱨᱮᱱ ᱢᱟᱹᱭ ᱵᱤᱴᱤ ᱪᱮᱛᱟᱱ ᱨᱮ ᱱᱚᱝᱠᱟ ᱱᱟᱦᱟᱪᱟᱨ ᱡᱟ ᱡᱩᱞᱩᱢ ᱠᱚᱪᱞᱚᱱ ᱠᱚ ᱪᱟᱞᱟᱣᱮᱫ ᱠᱟᱱᱟ, ᱮᱱᱠᱷᱟᱱ ᱩᱱᱠᱩ ᱫᱚ ᱥᱤᱫᱷᱟᱹ ᱦᱮᱸᱥᱮ ᱜᱤᱰᱤ ᱠᱟᱠᱚ ᱫᱚᱨᱠᱟᱨ ᱠᱟᱱᱟ᱾ ᱥᱤᱫᱷᱟᱹ ᱦᱮᱸᱥᱮ ᱜᱤᱰᱤ ᱠᱟᱠᱚ ᱫᱚᱨᱠᱟᱨ ᱠᱟᱱᱟ᱾ ᱠᱟᱨᱚᱱ ᱪᱮᱫᱟᱜ ᱥᱮ ᱡᱟᱦᱟᱸ ᱞᱮᱠᱟ ᱩᱱᱤ ᱰᱟᱠᱛᱟᱨ ᱵᱟᱥᱚᱱᱛᱤ ᱦᱮᱢᱵᱨᱚᱢᱮ ᱞᱟᱹᱭ ᱠᱮᱫ ᱞᱮᱠᱟ, ᱯᱨᱚᱛᱤᱴᱤ ᱠᱩᱲᱤ ᱜᱤᱫᱽᱨᱟᱹ ᱴᱷᱮᱱ ᱦᱟᱹᱛᱭᱟᱹᱨ ᱛᱟᱦᱮᱱ ᱫᱚᱨᱠᱟᱨ᱾ ᱦᱟᱨ ᱴᱟᱭᱤᱢ, ᱦᱟᱨ ᱜᱷᱟᱹᱲᱤ ᱥᱟᱦᱟᱱ ᱧᱟᱢ, ᱥᱟᱠᱟᱢ ᱧᱟᱢ, ᱡᱟᱦᱟᱸ ᱥᱮᱫ ᱜᱮᱵᱚᱱ ᱪᱟᱞᱟᱜᱼᱟ, ᱥᱟᱶ ᱥᱟᱶᱛᱮ ᱚᱱᱠᱟᱱ ᱚᱥᱛᱨᱚ ᱫᱚ ᱫᱚᱦᱚ ᱫᱚ ᱟᱹᱰᱤ ᱛᱮᱫ ᱡᱟᱹᱨᱩᱲᱤ ᱜᱮᱭᱟ᱾ ᱡᱟᱵᱜᱤ ᱡᱟᱦᱟᱸᱭ ᱵᱟᱵᱟ ᱦᱚᱲ ᱥᱮ ᱦᱮᱨᱮᱞ ᱱᱚᱝᱠᱟ ᱱᱟᱦᱟᱪᱟᱨ ᱥᱮᱱᱟᱜ ᱠᱩᱨᱩᱢᱩᱴᱩᱭᱟᱠᱚ, ᱮᱱᱠᱷᱟᱱ ᱩᱱ ᱥᱚᱢᱚᱭ ᱥᱤᱫᱷᱟᱹ ᱟᱢ ᱫᱚ ᱚᱱᱟ ᱜᱮ ᱜᱮᱫ ᱛᱟᱭ ᱢᱮ, ᱟᱨ ᱵᱟᱝᱠᱷᱟᱡ ᱫᱚ ᱦᱚᱴᱚᱜ ᱜᱮ ᱜᱮᱫ ᱛᱟᱭ ᱢᱮ, ᱱᱚᱣᱟ ᱠᱟᱛᱷᱟᱭ ᱢᱮᱱ ᱠᱮᱫᱟ᱾ ᱛᱚᱵᱮ ᱥᱟᱹᱨᱤᱜᱮ ᱟᱹᱰᱤ ᱛᱮᱫ ᱠᱮᱴᱮᱡ ᱵᱩᱡᱷᱟᱹᱜ ᱠᱟᱱᱟ, ᱟᱹᱰᱤ ᱛᱮᱫ ᱨᱟᱹᱥᱠᱟᱹ ᱦᱚᱸ ᱵᱩᱡᱷᱟᱹᱜ ᱠᱟᱱᱟ, ᱥᱮ ᱟᱹᱰᱤ ᱛᱮᱫ ᱫᱟᱲᱮ ᱦᱚᱸ ᱵᱩᱡᱷᱟᱹᱜ ᱠᱟᱱᱟ ᱱᱩᱭᱟᱜ ᱠᱟᱛᱷᱟ ᱵᱟᱛᱨᱟ ᱟᱸᱡᱚᱢ ᱠᱟᱛᱮ᱾ ᱯᱟᱥᱮᱡ ᱫᱚ ᱯᱟᱥᱮᱡ ᱱᱩᱭᱟᱜ ᱠᱟᱛᱷᱟ ᱟᱸᱡᱚᱢ ᱠᱟᱛᱮ ᱫᱤᱥᱚᱢ ᱨᱮᱱ ᱡᱟᱦᱟᱸᱭ ᱦᱚᱲ ᱠᱟᱱᱟ ᱠᱚ, ᱜᱚᱜᱚ ᱦᱚᱲ, ᱚᱵᱚᱥᱥᱳᱭ ᱱᱤᱦᱟᱹᱛ ᱠᱚ ᱵᱩᱡᱷᱟᱹᱣᱟ᱾ ᱟᱨ ᱡᱟᱦᱟᱸᱭ ᱯᱟᱨᱵᱚᱛᱤ ᱢᱩᱨᱢᱩ ᱠᱟᱱᱟᱭ, ᱩᱱᱤ ᱫᱚ ᱛᱷᱚᱲᱟ ᱜᱟᱱ ᱦᱚᱸ ᱵᱟᱭ ᱵᱩᱡᱷᱟᱹᱣ ᱫᱟᱲᱮᱭᱟᱜᱼᱟ᱾ ᱠᱟᱨᱚᱱ ᱪᱮᱫᱟᱜ ᱥᱮ ᱩᱱᱤ ᱫᱚ ᱢᱤᱫᱴᱟᱝ ᱢᱩᱨᱠᱷᱚ ᱪᱚᱫᱟ ᱠᱟᱱᱟᱭ, ᱚᱵᱩᱡᱽ ᱟᱭᱳ ᱦᱚᱲ ᱠᱟᱱᱟᱭ, ᱡᱟᱦᱟᱸᱭᱟᱜ ᱫᱚ ᱠᱳᱱᱳ ᱵᱚᱦᱚᱜ ᱨᱮ ᱵᱩᱫᱽᱫᱷᱤ ᱜᱮ ᱵᱟᱹᱱᱩᱜᱼᱟ, ᱱᱚᱞᱮᱡᱽ ᱜᱮ ᱵᱟᱹᱱᱩᱜᱼᱟ᱾ ᱥᱚᱢᱟᱡᱽ ᱪᱮᱫ ᱠᱚ ᱢᱮᱛᱟᱜᱼᱟ, ᱜᱷᱟᱨᱚᱸᱡᱽ ᱪᱮᱫ ᱠᱚ ᱢᱮᱛᱟᱜᱼᱟ, ᱩᱱᱤ ᱫᱚ ᱪᱮᱫ ᱦᱚᱸ ᱵᱟᱭ ᱵᱟᱲᱟᱭᱟ᱾ ᱯᱚᱨᱤᱵᱟᱨ ᱪᱮᱫ ᱠᱚ ᱢᱮᱛᱟᱜᱼᱟ, ᱚᱱᱟ ᱦᱚᱸ ᱵᱟᱭ ᱵᱟᱲᱟᱭᱟ᱾ ᱵᱩᱡᱷᱟᱹᱣ ᱫᱟᱯᱮ? ᱚᱱᱟ ᱠᱷᱟᱹᱛᱤᱨ ᱛᱮ ᱟᱹᱰᱤ ᱟᱭᱢᱟ ᱨᱚᱠᱚᱢ ᱠᱟᱛᱷᱟ ᱟᱵᱚᱨᱮᱱ ᱛᱤᱨᱞᱟᱹ ᱦᱚᱯᱚᱱ ᱵᱟᱦᱟ ᱢᱟᱹᱭ ᱠᱤᱥᱠᱩᱣᱟᱜ ᱵᱟᱨᱮᱛᱮ ᱞᱟᱹᱭ ᱠᱟᱜ ᱵᱚᱱᱟ, ᱞᱟᱹᱭ ᱫᱟᱭ, ᱥᱚᱢᱟᱡᱽ ᱨᱮ ᱯᱨᱚᱪᱟᱨ ᱵᱟᱲᱟᱭᱮᱫᱟ᱾ ᱛᱚ ᱤᱧ ᱱᱚᱣᱟ ᱜᱮ ᱰᱚᱠᱴᱚᱨ ᱵᱟᱥᱚᱱᱛᱤ ᱦᱮᱢᱵᱨᱚᱢ ᱴᱷᱮᱱ ᱨᱤᱠᱩᱭᱮᱥᱴ, ᱱᱮᱦᱚᱨ ᱢᱮᱱᱟᱜᱼᱟ, ᱱᱚᱜᱼᱚᱭ ᱡᱮ ᱱᱩᱭ ᱯᱟᱨᱵᱚᱛᱤ ᱢᱩᱨᱢᱩ ᱱᱚᱜᱼᱚ ᱱᱚᱝᱠᱟ ᱡᱮ ᱢᱮᱱ ᱵᱟᱲᱟᱭᱮᱫᱟ ᱡᱮ ᱵᱚᱞᱮ ᱩᱱᱤ ᱢᱟᱹᱭ ᱵᱤᱴᱤ, ᱟᱵᱚᱨᱮᱱ ᱵᱟᱦᱟ ᱢᱟᱹᱭ ᱠᱤᱥᱠᱩ ᱫᱚ ᱱᱟᱦᱟᱜ ᱩᱱᱤ ᱢᱟᱪᱮᱛ ᱥᱟᱶᱛᱮ ᱥᱟᱹᱜᱟᱹᱭ ᱛᱟᱦᱮᱸ ᱠᱟᱱ ᱛᱟᱭᱟ᱾ ᱚᱠᱟ ᱞᱮᱠᱟᱱ ᱟᱨᱳᱯ ᱮ ᱛᱷᱟᱯᱟᱣ ᱮᱫᱟ, ᱚᱠᱟ ᱞᱮᱠᱟᱱ ᱤᱞᱡᱟᱢ ᱮ ᱞᱟᱜᱟᱣ ᱮᱫᱟ, ᱟᱵᱚᱣᱟᱜ ᱥᱚᱢᱟᱡᱽ ᱞᱟᱛᱟᱨ ᱫᱮᱠᱷᱟᱣ ᱥᱮᱫ ᱮ ᱢᱮᱱᱮᱫ ᱠᱟᱱᱟ, ᱵᱩᱡᱷᱟᱹᱣ ᱫᱟᱯᱮ? ᱛᱚ ᱱᱩᱭᱟᱜ ᱵᱟᱨᱮᱛᱮ ᱠᱤᱪᱷᱩ ᱵᱮᱵᱚᱥᱛᱷᱟᱭ ᱛᱟᱵᱚᱱ ᱯᱮ ᱩᱥᱟᱹᱨᱟᱛᱮ, ᱟᱨ ᱵᱟᱝᱠᱷᱟᱱ ᱟᱵᱚᱣᱟᱜ ᱥᱚᱢᱟᱡᱽ ᱡᱟᱦᱟᱸ ᱠᱟᱱᱟ ᱞᱟᱛᱟᱨ ᱥᱮᱫ ᱮ ᱰᱩᱵᱟᱹᱣ ᱤᱫᱤᱭᱟ᱾ ᱟᱨ ᱱᱩᱭᱟᱜ ᱪᱟᱞ ᱞᱟᱹᱭ ᱪᱟᱞ ᱥᱮᱸᱜᱮᱞ ᱠᱟᱛᱷᱟ ᱛᱮ ᱟᱹᱰᱤ ᱟᱭᱢᱟ ᱦᱚᱲ ᱟᱵᱚᱣᱟᱜ ᱥᱚᱢᱟᱡᱽ ᱪᱮᱛᱟᱱ ᱨᱮᱦᱚᱸ ᱤᱯᱷᱮᱠᱴ ᱯᱟᱲᱟᱜᱼᱟ, ᱟᱹᱰᱤ ᱟᱭᱢᱟ ᱜᱟᱱ ᱦᱚᱲ, ᱟᱹᱰᱤ ᱟᱭᱢᱟ ᱜᱟᱱ ᱦᱚᱲᱟᱜ ᱫᱤᱢᱟᱜᱽ ᱦᱚᱸ ᱢᱮᱱᱤᱯᱩᱞᱮᱴᱚᱜᱼᱟ, ᱵᱚᱫᱚᱞᱚᱜᱼᱟ, ᱟᱭᱢᱟ ᱨᱚᱠᱚᱢ ᱠᱟᱛᱷᱟ ᱠᱚ ᱨᱟᱠᱟᱵᱟ, ᱟᱭᱢᱟ ᱨᱚᱠᱚᱢ ᱥᱟᱣᱟᱞ ᱠᱚ ᱨᱟᱠᱟᱵᱟ, ᱟᱨ ᱩᱱ ᱡᱚᱠᱷᱚᱱ ᱟᱵᱚ ᱢᱚᱫᱽᱫᱷᱮ ᱨᱮᱵᱚᱱ ᱛᱟᱯᱟᱢ ᱞᱟᱜᱟ ᱪᱟᱵᱟᱜᱼᱟ᱾ ᱛᱚ ᱚᱱᱟ ᱞᱟᱦᱟᱨᱮ ᱱᱩᱭ ᱡᱟᱦᱟᱸᱭ ᱠᱟᱱᱟᱭ ᱯᱟᱨᱵᱚᱛᱤ ᱢᱩᱨᱢᱩ, ᱤᱢᱤᱰᱤᱭᱮᱴᱞᱤ ᱱᱩᱭᱟᱜ ᱵᱮᱵᱚᱥᱛᱷᱟ ᱦᱟᱛᱟᱣ ᱛᱟᱵᱚᱱ ᱯᱮ᱾ ᱥᱟᱱᱟᱢ ᱦᱚᱲ ᱜᱤᱧ ᱢᱮᱛᱟ ᱯᱮ ᱠᱟᱱᱟ, ᱡᱟᱦᱟᱸ ᱛᱤᱱᱟᱹᱜ ᱜᱟᱹᱠᱷᱩᱲᱤᱭᱟᱹ ᱜᱚᱢᱠᱮ ᱠᱚ ᱢᱮᱱᱟᱜ ᱯᱮᱭᱟ, ᱥᱮ ᱩᱱᱤ ᱢᱟᱹᱭ ᱵᱤᱴᱤ ᱰᱟᱠᱛᱟᱨ ᱵᱟᱥᱚᱱᱛᱤ ᱦᱮᱢᱵᱨᱚᱢ ᱦᱚᱸ ᱱᱩᱭ ᱦᱚᱸᱧ ᱢᱮᱛᱟᱭ ᱠᱟᱱᱟ ᱡᱮ ᱱᱩᱭ ᱯᱟᱨᱵᱚᱛᱤ ᱢᱩᱨᱢᱩᱣᱟᱜ ᱩᱥᱟᱹᱨᱟ ᱵᱮᱵᱚᱥᱛᱷᱟ ᱦᱟᱛᱟᱣ ᱛᱟᱭ ᱯᱮ, ᱱᱚᱣᱟ ᱜᱮ ᱱᱮᱦᱚᱨ ᱨᱤᱠᱩᱭᱮᱥᱴ ᱢᱮᱱᱟᱜᱼᱟ, ᱡᱮᱦᱮᱛᱩ ᱩᱱᱤ ᱦᱚᱸ ᱡᱷᱟᱲᱠᱷᱚᱸᱰ ᱨᱮᱱ ᱠᱟᱱ ᱜᱮᱭᱟᱭ ᱟᱨ ᱟᱯᱮ ᱦᱚᱸᱯᱮ ᱡᱷᱟᱲᱠᱷᱚᱸᱰ ᱨᱮᱱ ᱠᱟᱱ ᱜᱮᱭᱟ, ᱚᱱᱟ ᱠᱷᱟᱹᱛᱤᱨ ᱛᱮ ᱤᱧ ᱟᱯᱮ ᱴᱷᱮᱱ ᱤᱧ ᱱᱮᱦᱚᱨ ᱨᱤᱠᱩᱭᱮᱥᱴ ᱮᱫ ᱠᱟᱱᱟ, ᱵᱩᱡᱷᱟᱹᱣ ᱥᱮ? ᱛᱚ ᱵᱷᱤᱰᱤᱭᱳ ᱨᱮ ᱟᱢ ᱫᱷᱟᱹᱨᱤᱡ ᱛᱟᱦᱮᱱ ᱛᱟᱵᱚᱱ ᱯᱮ, ᱢᱩᱪᱟᱹᱫ ᱨᱮ ᱧᱮᱞ ᱛᱟᱵᱚᱱ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱟᱵᱚᱨᱮᱱ ᱡᱟᱦᱟᱸᱭ ᱰᱟᱠᱛᱟᱨ ᱵᱟᱥᱚᱱᱛᱤ ᱦᱮᱢᱵᱨᱚᱢ ᱢᱟᱜ ᱠᱟᱛᱷᱟ ᱠᱟᱱᱟ, ᱢᱤᱫ ᱵᱟᱨ ᱠᱟᱛᱷᱟ ᱚᱱᱟ ᱵᱚᱱ ᱟᱸᱡᱚᱢ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱟᱱᱟᱪᱟᱨᱮ ᱠᱚᱣᱟ ᱠᱚ᱾ ᱠᱟᱹᱴᱷᱤᱱ ᱫᱚ ᱪᱮᱫ ᱞᱮᱠᱟ ᱦᱚᱲ ᱠᱟᱱ ᱯᱮ? ᱥᱤᱫᱷᱩ ᱠᱟᱹᱱᱦᱩ ᱨᱮᱱ ᱢᱟᱭᱟᱝ ᱠᱟᱱᱟ ᱯᱮᱭᱟ, ᱪᱤᱠᱟᱭ ᱯᱮ ᱦᱤᱲᱤᱧ ᱫᱟ? ᱦᱮᱸ? ᱟᱯᱮ ᱵᱟᱯᱮ ᱧᱮᱞ ᱞᱮᱭᱟ, ᱟᱯᱮ ᱵᱟᱯᱮ ᱦᱤᱢ ᱥᱤᱢᱮ ᱞᱮᱭᱟ, ᱪᱮᱫ ᱟᱞᱮ ᱫᱚ ᱫᱤᱠᱩ ᱜᱟᱹᱰᱤ ᱞᱮ ᱠᱟᱱᱟᱞᱮ, ᱡᱟᱦᱟᱸᱭ ᱢᱚᱱᱮ ᱩᱱᱠᱩ ᱠᱚ ᱱᱚᱝᱠᱟ ᱞᱮᱭᱟ? ᱦᱮᱸ? ᱟᱯᱮ ᱴᱷᱮᱱ ᱱᱮᱦᱚᱨ ᱢᱮᱱᱟᱜᱼᱟ ᱵᱚᱭᱦᱟ ᱛᱟᱠᱚ, ᱟᱯᱮ ᱦᱚᱸ ᱥᱤᱫᱷᱩ ᱠᱟᱹᱱᱦᱩ ᱨᱮᱱ ᱢᱟᱭᱟᱝ ᱠᱟᱱᱟ ᱯᱮᱭᱟ, ᱟᱞᱮ ᱦᱚᱸ ᱯᱷᱩᱞᱳ ᱡᱷᱟᱱᱳ ᱨᱮᱱ ᱢᱟᱭᱟᱝ ᱠᱟᱱᱟᱞᱮ᱾ ᱟᱵ ᱫᱚ ᱚᱠᱚᱭ ᱜᱮ ᱵᱟᱵᱚ ᱵᱟᱨᱫᱟᱥᱛᱟ᱾ ᱵᱤᱴᱤ ᱛᱟᱯᱮ ᱠᱟᱹᱴᱤᱡ ᱠᱷᱚᱡ ᱞᱟᱹᱴᱩ ᱯᱟᱹᱛᱤ ᱯᱮ ᱫᱚᱦᱚᱭᱮᱱᱟ ᱪᱟᱠᱩ, ᱟᱨ ᱡᱟᱦᱟᱸᱭ ᱵᱟᱵᱟ ᱦᱚᱲᱟᱜ ᱥᱮ ᱠᱚ ᱟᱱᱟᱪᱟᱨ ᱯᱮᱭᱟ ᱥᱮ ᱚᱱᱟ ᱡᱤᱱᱤᱥ ᱜᱮᱯᱮ ᱜᱮᱫ ᱛᱟᱠᱚᱣᱟ ᱦᱚᱴᱚᱜ ᱦᱚᱸ᱾ ᱟᱨ ᱵᱟᱝ ᱵᱟᱨᱫᱟᱥᱚᱜᱼᱟ ᱱᱟ᱾ ᱦᱮᱸ? ᱢᱤᱫᱴᱮᱡ ᱜᱷᱚᱴᱱᱟ ᱮᱴᱟᱜ ᱫᱤᱠᱩ ᱯᱩᱥᱤ ᱴᱷᱮᱱ ᱵᱟᱝ ᱦᱩᱭᱩᱜ ᱠᱟᱱ, ᱩᱱᱠᱩ ᱨᱮᱱ ᱟᱭᱢᱟ ᱟᱭᱢᱟ ᱟᱨ ᱪᱤᱠᱟᱹᱲ ᱢᱮᱱᱟᱜ ᱠᱚ, ᱵᱟᱹᱱᱩᱜ ᱠᱚᱣᱟ ᱥᱮ ᱪᱮᱫ ᱱᱟ? ᱮᱥᱮᱞ ᱥᱟᱯᱷᱟ ᱢᱮᱱᱟᱜ ᱠᱚᱣᱟ, ᱵᱟᱨᱦᱮ ᱨᱮᱠᱚ ᱪᱟᱞᱟᱜ ᱠᱟᱱᱟ, ᱵᱟᱠᱚ ᱪᱟᱞᱟᱜ ᱠᱟᱱᱟ? ᱦᱮᱸ? ᱩᱱᱠᱩ ᱪᱮᱛᱟᱱ ᱨᱮᱢᱟ ᱪᱤᱞᱤ ᱜᱮ ᱵᱟᱝ ᱠᱚ ᱟᱱᱟᱪᱟᱨᱮᱫ ᱠᱟᱱ, ᱟᱵᱚ ᱜᱮ ᱪᱤᱠᱟᱹ ᱱᱟ? ᱦᱮᱸ? ᱛᱤᱱᱟᱹᱜ ᱢᱚᱡᱽ ᱢᱮᱱᱟᱜ ᱵᱚᱱᱟ ᱱᱟ? ᱦᱮᱸ? ᱟᱹᱫᱤᱵᱟᱹᱥᱤ ᱥᱚᱢᱟᱡᱽ, ᱱᱩᱠᱩ ᱮᱴᱟᱜ ᱦᱚᱲ ᱫᱚ ᱪᱤᱞᱤ ᱵᱚᱞᱮ ᱟᱵᱚ ᱫᱚ ᱪᱟᱞᱛᱟ ᱯᱷᱤᱨᱛᱟ ᱠᱚ ᱦᱚᱸ ᱡᱤᱞ ᱠᱚ ᱵᱩᱡᱽ ᱟᱠᱟᱫ ᱵᱮᱱᱟ ᱥᱮ ᱪᱮᱫ? ᱠᱤ ᱡᱟᱦᱟᱸᱭ ᱢᱚᱱᱮ ᱱᱚᱪᱟᱣ ᱠᱟᱛᱮ ᱪᱟᱞᱟᱜᱼᱟ ᱵᱟᱥ? ᱦᱮᱸ? ᱢᱚᱛᱞᱚᱵ ᱪᱮᱫ ᱠᱟᱱᱟ ᱱᱚᱣᱟ ᱠᱚᱫᱚ? ᱟᱠᱷᱤᱨ ᱛᱤᱱᱟᱹᱜ ᱵᱟᱨᱫᱟᱥᱛᱟ? ᱟᱵᱚᱣᱟᱜ ᱦᱟᱥᱟ, ᱟᱵᱚᱣᱟᱜ ᱤᱭᱟᱹ ᱫᱟᱲᱮ, ᱥᱚᱵ ᱪᱤᱡᱽ᱾ ᱟᱨ ᱵᱤᱴᱤ ᱛᱟᱠᱚ ᱡᱚᱛᱚ ᱦᱚᱲ ᱯᱮ ᱢᱮᱛᱟᱣ ᱵᱚᱱᱟ ᱱᱟ᱾ ᱟᱪᱪᱷᱟ, ᱞᱟᱹᱭ ᱯᱮ ᱥᱮ, ᱟᱵᱚᱣᱟᱜ ᱦᱚᱲᱢᱚ ᱨᱮ ᱡᱟᱦᱟᱸ ᱛᱤᱱᱟᱹᱜ ᱛᱟᱠᱟᱛ ᱢᱮᱱᱟᱜᱼᱟ, ᱫᱤᱠᱩ ᱯᱩᱥᱤ ᱨᱮ ᱢᱮᱱᱟᱜᱼᱟ ᱱᱟ? ᱦᱮᱸ? ᱞᱟᱡ ᱯᱷᱩᱞᱟᱹᱣ ᱠᱟᱛᱮ ᱱᱟ ᱵᱤᱨ ᱵᱩᱨᱩ ᱵᱚ ᱪᱟᱞᱟᱜ ᱠᱟᱱᱟ ᱱᱟ, ᱥᱟᱦᱟᱱ ᱵᱚ ᱟᱹᱜᱩᱭᱮᱫᱟ, ᱥᱟᱠᱟᱢ ᱵᱚ ᱟᱹᱜᱩᱭᱮᱫᱟ, ᱫᱟᱹᱛᱟᱹᱱᱤ ᱵᱚ ᱟᱹᱜᱩᱭᱮᱫᱟ, ᱟᱹᱜᱩᱭᱮᱫᱟ ᱵᱚ ᱥᱮ ᱵᱟᱝ? ᱦᱮᱸ? ᱦᱩᱲᱩ ᱵᱚ ᱨᱚᱦᱚᱭᱮᱫᱟ ᱱᱟ᱾ ᱦᱮᱸ? ᱛᱤᱥ ᱵᱚ ᱢᱮᱱᱫᱟ, ᱛᱤᱥ ᱵᱚ ᱜᱤᱛᱤᱡ ᱠᱚᱜ ᱠᱟᱱᱟ? ᱵᱟᱝ᱾ ᱛᱚ ᱡᱚᱵ ᱦᱚᱲᱢᱚ ᱨᱮ ᱤᱱᱟᱹᱜ ᱫᱟᱲᱮ ᱢᱮᱱᱟᱜᱼᱟ, ᱵᱷᱟᱞᱮ ᱵᱟᱵᱚ ᱧᱮᱞᱚᱜ ᱠᱟᱱᱟ, ᱪᱤᱠᱟᱹᱲ ᱮᱱᱟ, ᱠᱳᱭ ᱵᱟᱛ ᱵᱟᱝ᱾ ᱡᱟᱦᱟᱸ ᱫᱟᱜ ᱨᱮ ᱥᱤᱛᱩᱝ ᱨᱮ ᱛᱟᱦᱮᱱᱟ, ᱩᱱᱤ ᱫᱚ ᱵᱟᱭ ᱧᱮᱞᱚᱜᱼᱟ ᱪᱤᱠᱟᱹᱲ᱾ ᱦᱮᱸ? ᱞᱮᱠᱤᱱ ᱯᱷᱤᱨ ᱵᱷᱤ ᱟᱵᱚ ᱠᱷᱚᱡ ᱫᱟᱲᱮ ᱚᱠᱚᱭ ᱦᱚᱸ ᱵᱟᱹᱱᱩᱜᱼᱟ᱾ ᱛᱚ ᱛᱤᱦᱤᱧ ᱪᱮᱫ ᱱᱤᱭᱟᱹ ᱦᱟᱞ ᱠᱟᱱᱟ ᱠᱤ ᱟᱵᱚ ᱡᱚᱛᱚ ᱱᱟᱠᱚ ᱱᱚᱝᱠᱟᱭᱟᱵᱚᱱ ᱫᱚ? ᱛᱤᱱᱟᱹᱜ ᱫᱤᱱ ᱱᱚᱣᱟ ᱵᱚ ᱵᱟᱨᱫᱟᱥᱟ? ᱛᱤᱱᱟᱹᱜ ᱫᱤᱱ? ᱱᱚᱝᱠᱟ ᱫᱚ ᱵᱟᱝ ᱪᱟᱞᱟᱜᱼᱟ᱾ ᱦᱮᱸ, ᱤᱧ ᱡᱟᱵ ᱱᱚᱣᱟ ᱫᱚᱨᱚᱫ ᱤᱧ ᱵᱩᱡᱽ ᱫᱟ, ᱛᱚ ᱟᱯᱮ ᱦᱚᱸ ᱛᱚ ᱠᱚᱴᱷᱤᱱ ᱫᱚᱨᱚᱫ, ᱟᱯᱮ ᱦᱚᱸ ᱫᱚᱨᱚᱫ ᱯᱮ ᱵᱩᱡᱮᱫ ᱠᱟᱱ ᱜᱮᱭᱟ ᱱᱚᱣᱟ ᱫᱚ᱾ ᱛᱤᱦᱤᱧ ᱠᱷᱚᱱ ᱤᱧ ᱢᱮᱱ ᱫᱟ, ᱡᱚᱛᱚ ᱵᱟᱹᱛᱤ, ᱪᱟᱠᱩ, ᱫᱟᱛᱨᱚᱢ ᱯᱮ ᱤᱫᱤᱭᱟ, ᱤᱧ ᱥᱟᱹᱨᱤ ᱥᱟᱹᱨᱤᱧ ᱞᱟᱹᱭ ᱟᱯᱮ ᱠᱟᱱᱟ, ᱢᱟᱡᱟᱠ ᱵᱟᱝ᱾ ᱟᱨ ᱦᱟᱨ ᱦᱚᱲᱟᱜ ᱵᱤᱴᱤ ᱛᱟᱯᱮ ᱠᱟᱹᱴᱤᱡ ᱠᱷᱚᱱ ᱞᱟᱹᱴᱩ ᱯᱟᱹᱛᱤ ᱯᱮ ᱫᱚᱦᱚᱭᱮᱱᱟ ᱪᱟᱠᱩ᱾ ᱟᱨ ᱡᱟᱦᱟᱸᱭ ᱵᱟᱵᱟ ᱦᱚᱲᱟᱜ ᱥᱮ ᱠᱚ ᱟᱱᱟᱪᱟᱨ ᱯᱮᱭᱟ ᱥᱮ, ᱚᱱᱟ ᱡᱤᱱᱤᱥ ᱜᱮᱯᱮ ᱜᱮᱫ ᱛᱟᱠᱚᱣᱟ ᱦᱚᱴᱚᱜ ᱦᱚᱸ᱾ ᱟᱨ ᱵᱟᱝ ᱵᱟᱨᱫᱟᱥᱚᱜᱼᱟ ᱱᱟ᱾ ᱦᱮᱸ? ᱢᱤᱫᱴᱮᱡ ᱜᱷᱚᱴᱱᱟ ᱮᱴᱟᱜ ᱫᱤᱠᱩ ᱯᱩᱥᱤ ᱴᱷᱮᱱ ᱵᱟᱝ ᱦᱩᱭᱩᱜ ᱠᱟᱱ, ᱩᱱᱠᱩ ᱨᱮᱱ ᱟᱭᱢᱟ ᱟᱭᱢᱟ ᱟᱨ ᱪᱤᱠᱟᱹᱲ ᱢᱮᱱᱟᱜ ᱠᱚ, ᱵᱟᱹᱱᱩᱜ ᱠᱚᱣᱟ ᱥᱮ ᱪᱮᱫ ᱱᱟ? ᱮᱥᱮᱞ ᱥᱟᱯᱷᱟ ᱢᱮᱱᱟᱜ ᱠᱚᱣᱟ, ᱵᱟᱨᱦᱮ ᱨᱮᱠᱚ ᱪᱟᱞᱟᱜ ᱠᱟᱱᱟ, ᱵᱟᱠᱚ ᱪᱟᱞᱟᱜ ᱠᱟᱱᱟ? ᱦᱮᱸ? ᱩᱱᱠᱩ ᱪᱮᱛᱟᱱ ᱨᱮᱢᱟ ᱪᱤᱞᱤ ᱜᱮ ᱵᱟᱝ ᱠᱚ ᱟᱱᱟᱪᱟᱨᱮᱫ ᱠᱟᱱ, ᱟᱵᱚ ᱜᱮ ᱪᱤᱠᱟᱹ ᱱᱟ? ᱦᱮᱸ? ᱛᱤᱱᱟᱹᱜ ᱢᱚᱡᱽ ᱢᱮᱱᱟᱜ ᱵᱚᱱᱟ ᱱᱟ? ᱦᱮᱸ? ᱛᱚ ᱤᱥᱤᱞᱤᱭᱮ ᱠᱤ ᱟᱵᱚ ᱵᱚ ᱨᱮᱸᱜᱮᱡ ᱜᱮᱭᱟ, ᱱᱟᱪᱟᱨ ᱜᱮᱭᱟ ᱵᱚᱱ, ᱟᱨ ᱟᱵᱚᱨᱮᱱ ᱫᱟᱫᱟ ᱛᱟᱠᱚ ᱠᱟᱠᱟ ᱛᱟᱠᱚ ᱪᱮᱫ ᱵᱟᱠᱚ ᱨᱚᱲ ᱫᱟᱲᱮᱭᱟᱜ ᱠᱟᱱᱟ ᱤᱥ ᱣᱟᱡᱟ ᱛᱮ? ᱟᱵᱚ ᱫᱚ ᱱᱚᱝᱠᱟ ᱵᱟᱝ ᱪᱟᱞᱟᱜᱼᱟ᱾ ᱡᱟᱦᱟᱸᱭ ᱜᱮ ᱡᱟᱦᱟᱱᱟᱜ ᱨᱟᱡᱽᱱᱤᱛᱤ ᱯᱟᱨᱴᱤ ᱨᱮ ᱢᱮᱱᱟᱭ, ᱵᱤᱡᱮᱯᱤ ᱨᱮ ᱢᱮᱱᱟᱭ, ᱟᱡᱥᱩ ᱨᱮ ᱢᱮᱱᱟᱭ, ᱡᱮᱮᱞᱠᱮᱢ ᱨᱮ ᱢᱮᱱᱟᱭ, ᱡᱮᱮᱢᱮᱢ ᱨᱮ ᱢᱮᱱᱟᱭ, ᱠᱚᱝᱜᱨᱮᱥ ᱨᱮ ᱢᱮᱱᱟᱭ, ᱚᱱᱟ ᱥᱟᱞᱟᱜ ᱠᱳᱭ ᱢᱚᱛᱞᱚᱵ ᱵᱟᱝ᱾ ᱯᱮᱦᱞᱮ ᱠᱟᱱᱟ ᱥᱚᱢᱟᱡᱽ, ᱟᱨ ᱛᱟᱵ ᱠᱟᱱᱟ ᱨᱟᱡᱽᱱᱤᱛᱤ᱾ ᱱᱚᱣᱟ ᱫᱤᱥᱟᱹ ᱫᱚᱦᱚᱭ ᱯᱮ᱾ ᱮᱠᱮᱱ ᱯᱮᱲᱟ ᱤᱧ ᱫᱚ ᱡᱮᱮᱢᱮᱢ ᱠᱚ ᱠᱟᱱᱟ, ᱤᱧ ᱫᱚ ᱠᱚᱝᱜᱨᱮᱥ ᱠᱚ ᱠᱟᱱᱟ, ᱩᱱᱤ ᱵᱟᱭ ᱨᱚᱲᱮ, ᱩᱱᱤ ᱟᱡᱥᱩ ᱨᱮᱱ ᱠᱟᱱᱟ, ᱩᱱᱤ ᱡᱮᱮᱞᱠᱮᱢ, ᱱᱚᱣᱟ ᱫᱚ ᱵᱟᱝ᱾ ᱯᱟᱨᱴᱤ ᱦᱤᱡᱩᱜᱼᱟ, ᱪᱟᱞᱟᱜᱼᱟ, ᱪᱟᱵᱟᱜᱼᱟ᱾ ᱥᱚᱢᱟᱡᱽ ᱦᱟᱢᱮᱥᱟ ᱛᱟᱦᱮᱱᱟ᱾ ᱦᱮᱸ? 1855 ᱤᱥᱣᱤ ᱨᱮ ᱥᱤᱫᱷᱩ ᱠᱟᱹᱱᱦᱩ ᱯᱷᱩᱞᱳ ᱡᱷᱟᱱᱳ ᱟᱯᱱᱟᱨ ᱥᱚᱢᱟᱡᱽ ᱨᱮᱱ ᱵᱤᱴᱤ ᱟᱭᱳᱣᱟᱜ ᱤᱡᱽᱡᱚᱛ ᱵᱟᱧᱪᱟᱣ ᱞᱟᱹᱜᱤᱫ, ᱡᱟᱢᱤᱱ ᱵᱟᱧᱪᱟᱣ ᱞᱟᱹᱜᱤᱫ ᱱᱟ, ᱩᱱᱠᱩ ᱛᱤᱱᱟᱹᱜ ᱯᱟᱲᱦᱟᱣ ᱞᱤᱠᱷᱟᱹ ᱠᱚ ᱛᱟᱦᱮᱸ ᱠᱟᱱᱟ, ᱩᱱᱠᱩ ᱵᱨᱤᱴᱤᱥ ᱥᱚᱨᱠᱟᱨ ᱥᱟᱢᱱᱮ ᱨᱮ ᱵᱟᱠᱚ ᱡᱷᱩᱠᱟᱹᱣ ᱞᱮᱱᱟ᱾ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱰᱚᱠᱴᱚᱨ ᱵᱟᱥᱚᱱᱛᱤ ᱦᱮᱢᱵᱨᱚᱢᱟᱜ, ᱟᱯᱮ ᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱯᱮ ᱵᱩᱡᱷᱟᱹᱣ ᱠᱮᱫᱟ᱾ ᱥᱟᱹᱨᱤᱜᱮ ᱜᱟᱛᱮ ᱠᱚ, ᱥᱚᱢᱟᱡᱽ ᱨᱮᱱ ᱟᱹᱰᱤ ᱟᱭᱢᱟ ᱜᱟᱱ ᱦᱚᱲ ᱟᱹᱰᱤ ᱵᱩᱡᱷᱟᱹᱣᱟᱱ ᱵᱩᱡᱷᱟᱹᱣᱟᱱ ᱠᱟᱛᱷᱟᱭ ᱢᱮᱛᱟᱜ ᱠᱚᱣᱟ, ᱥᱮ ᱥᱚᱢᱟᱡᱽ ᱨᱮ ᱡᱟᱦᱟᱸ ᱛᱤᱱᱟᱹᱜ ᱜᱮ ᱢᱟᱹᱭ ᱜᱤᱫᱽᱨᱟᱹ ᱵᱤᱴᱤ ᱜᱤᱫᱽᱨᱟᱹ ᱛᱟᱠᱚ ᱢᱮᱱᱟᱜ ᱠᱚᱣᱟ, ᱟᱹᱰᱤ ᱟᱭᱢᱟ ᱨᱚᱠᱚᱢ ᱵᱩᱫᱽᱫᱷᱤ ᱦᱚᱸᱭ ᱮᱢᱟ ᱠᱚᱣᱟ᱾ ᱠᱟᱨᱚᱱ ᱪᱮᱫᱟᱜ ᱥᱮ ᱟᱵᱚ ᱫᱚ ᱥᱟᱹᱨᱤᱜᱮ ᱟᱹᱰᱤ ᱛᱮ ᱱᱟᱪᱟᱨ ᱜᱮᱭᱟᱵᱚᱱ, ᱟᱨ ᱟᱵᱚ ᱪᱮᱛᱟᱱ ᱨᱮᱜᱮ ᱱᱟᱦᱟᱪᱟᱨ ᱦᱚᱸ ᱦᱩᱭ ᱤᱫᱤᱜ ᱠᱟᱱᱟ᱾ ᱵᱩᱡᱷᱟᱹᱜ ᱠᱟᱱᱟ ᱯᱮ? ᱟᱵᱚ ᱵᱚᱱ ᱱᱟᱪᱟᱨ ᱜᱮᱭᱟ ᱟᱨ ᱟᱵᱚ ᱪᱮᱛᱟᱱ ᱨᱮᱜᱮ ᱱᱟᱦᱟᱪᱟᱨ ᱦᱩᱭ ᱤᱫᱤᱜ ᱠᱟᱱᱟ᱾ ᱚᱱᱟ ᱠᱷᱟᱹᱛᱤᱨ ᱛᱮ ᱩᱱᱤ ᱢᱮᱛᱟᱣ ᱠᱚ ᱠᱟᱱᱟ ᱡᱮ ᱥᱟᱶ ᱥᱟᱶᱛᱮ ᱟᱯᱮ ᱥᱟᱶᱛᱮ ᱪᱟᱹᱠᱩ ᱥᱮ ᱯᱟᱹᱛᱤ ᱫᱚᱦᱚ ᱠᱟᱜ ᱯᱮ᱾ ᱡᱟᱵᱜᱤ ᱱᱚᱝᱠᱟ ᱡᱟᱦᱟᱸᱭ ᱫᱷᱚᱨᱥᱚᱱ, ᱱᱚᱝᱠᱟ ᱵᱮᱵᱟᱹᱲᱤᱡ ᱠᱟᱹᱢᱤ, ᱱᱟᱦᱟᱪᱟᱨ ᱠᱟᱹᱢᱤ ᱥᱮᱱᱟᱜ ᱠᱚ ᱠᱳᱥᱤᱥᱟ, ᱩᱱ ᱡᱚᱠᱷᱚᱡ ᱥᱤᱫᱷᱟᱹ ᱚᱸᱰᱮ ᱜᱮᱫ ᱛᱟᱠᱚ ᱯᱮ, ᱟᱨ ᱵᱟᱝᱠᱷᱟᱡ ᱫᱚ ᱦᱚᱴᱚᱜ ᱜᱮᱫ ᱛᱟᱠᱚ ᱯᱮ, ᱴᱷᱤᱠ ᱜᱮᱭᱟ? ᱟᱹᱰᱤ ᱟᱹᱰᱤ ᱵᱮᱥ, ᱟᱹᱰᱤ ᱢᱚᱡᱽ ᱵᱩᱡᱷᱟᱹᱣ ᱮᱱᱟ ᱱᱚᱣᱟ ᱠᱟᱛᱷᱟ ᱟᱸᱡᱚᱢ ᱠᱟᱛᱮ᱾ ᱟᱨ ᱱᱚᱝᱠᱟ ᱜᱮ ᱡᱟᱹᱨᱩᱲ ᱠᱟᱱᱟ, ᱞᱟᱦᱟᱨᱮ ᱩᱱᱤ ᱜᱮᱫ ᱞᱟᱦᱟ ᱞᱮ, ᱛᱟᱨᱯᱚᱨᱮ ᱠᱳᱱᱳ ᱠᱟᱛᱷᱟ᱾ ᱠᱟᱛᱷᱟ ᱫᱚ ᱱᱚᱣᱟ ᱠᱟᱱᱟ, ᱟᱵᱚᱣᱟᱜ ᱱᱚᱜᱼᱚᱭ ᱱᱮᱭᱟᱭ ᱧᱟᱢ ᱞᱟᱹᱜᱤᱫ ᱛᱮ ᱟᱹᱰᱤ ᱟᱭᱢᱟ ᱜᱟᱱ ᱥᱚᱢᱚᱭ ᱞᱟᱜᱟᱜ ᱠᱟᱱᱟ᱾ ᱚᱱᱟ ᱠᱷᱚᱡ ᱵᱷᱟᱹᱞᱤ ᱩᱱᱤ ᱜᱮᱫ ᱞᱟᱦᱟ ᱞᱮᱢ, ᱛᱟᱨᱯᱚᱨᱮ ᱡᱟᱦᱟᱱ ᱠᱟᱛᱷᱟ, ᱵᱩᱡᱷᱟᱹᱣ ᱥᱮ? ᱛᱚ ᱥᱟᱹᱨᱤᱜᱮ ᱟᱹᱰᱤ ᱟᱭᱢᱟ ᱟᱭᱢᱟ ᱥᱟᱨᱦᱟᱣ ᱤᱧ ᱯᱟᱦᱴᱟ ᱥᱮᱫ ᱠᱷᱚᱱᱟᱜ ᱰᱚᱠᱴᱚᱨ ᱵᱚᱥᱚᱱᱛᱤ ᱦᱮᱢᱵᱨᱚᱢ ᱞᱟᱹᱜᱤᱫ ᱛᱮ, ᱟᱨ ᱟᱯᱮ ᱦᱚᱸ ᱥᱟᱨᱦᱟᱣ ᱮᱢᱟᱭ ᱛᱟᱵᱚᱱ ᱯᱮ, ᱩᱱᱤ ᱵᱩᱡᱷᱟᱹᱣ ᱠᱚ ᱞᱟᱹᱜᱤᱫ ᱛᱮ, ᱫᱤᱥᱚᱢ ᱦᱚᱲ ᱵᱩᱡᱷᱟᱹᱣ ᱠᱚ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱯᱮ ᱦᱚᱸ ᱮᱢᱟᱣᱟᱭ ᱯᱮ, ᱫᱷᱚᱱᱭᱚᱵᱟᱫ ᱮᱢᱟᱣᱟᱭ ᱯᱮ᱾ ᱤᱧ ᱥᱮᱫ ᱠᱷᱚᱱ ᱦᱟᱨ ᱴᱟᱭᱤᱢ, ᱮᱱᱤ ᱴᱟᱭᱤᱢ ᱥᱟᱯᱳᱨᱴ ᱛᱟᱦᱮᱱᱟ, ᱜᱚᱲᱚ ᱛᱟᱦᱮᱱᱟ᱾ ᱟᱨ ᱦᱮᱸ, ᱵᱤᱥᱮᱥ ᱠᱟᱛᱮ ᱥᱚᱝᱜᱚᱴᱷᱚᱱ ᱨᱮᱱ ᱦᱚᱲ ᱟᱨ ᱥᱮ ᱰᱚᱠᱴᱚᱨ ᱵᱟᱥᱚᱱᱛᱤ ᱦᱮᱢᱵᱨᱚᱢ ᱴᱷᱮᱱ ᱱᱮᱦᱚᱨ ᱟᱨᱫᱟᱥ ᱛᱟᱦᱮᱱ ᱠᱟᱱᱟ ᱱᱚᱣᱟ ᱜᱮ, ᱱᱩᱭ ᱯᱟᱨᱵᱚᱛᱤ ᱢᱩᱨᱢᱩᱣᱟᱜ ᱩᱥᱟᱹᱨᱟ ᱛᱮ ᱵᱮᱵᱚᱥᱛᱷᱟ ᱦᱟᱛᱟᱣ ᱛᱟᱵᱚᱱ ᱯᱮ, ᱟᱨ ᱵᱟᱝᱠᱷᱟᱡ ᱫᱚ ᱟᱹᱰᱤ ᱟᱭᱢᱟ ᱜᱚᱴᱮᱡ ᱦᱚᱲ ᱱᱩᱭᱟᱜ ᱠᱟᱛᱷᱟ ᱟᱸᱡᱚᱢ ᱛᱮ ᱫᱤᱢᱟᱜᱽ ᱢᱮᱱᱩᱯᱩᱞᱮᱴᱚᱜ ᱠᱟᱱ ᱛᱟᱠᱚᱣᱟ ᱟᱨ ᱥᱚᱢᱟᱡᱽ ᱨᱮ ᱵᱟᱠᱷᱨᱟ ᱛᱮ ᱟᱹᱰᱤ ᱵᱟᱹᱲᱤᱡ ᱤᱯᱷᱮᱠᱴ ᱯᱟᱲᱟᱜ ᱠᱟᱱᱟ᱾ ᱟᱹᱰᱤ ᱟᱭᱢᱟ ᱜᱟᱱ ᱦᱚᱲ ᱟᱸᱫᱷᱟ ᱯᱟᱹᱛᱭᱟᱹᱣ ᱨᱮᱠᱚ ᱛᱟᱦᱮᱱᱟ, ᱱᱚᱝᱠᱟ ᱵᱷᱩᱞ ᱵᱷᱟᱞᱮ ᱵᱩᱡᱷᱟᱹᱣ ᱠᱚ ᱠᱟᱱᱟ᱾ ᱛᱚ ᱚᱱᱟ ᱠᱷᱟᱹᱛᱤᱨ ᱛᱮ ᱩᱱᱤ ᱥᱟᱭᱥᱛᱟ ᱫᱚ ᱟᱹᱰᱤ ᱛᱮᱫ ᱡᱟᱹᱨᱩᱨᱤ ᱜᱮᱭᱟ᱾ ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱚᱱᱟ ᱦᱤᱥᱟᱹᱵ ᱞᱮᱠᱟᱛᱮ ᱚᱱᱟ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾